ᱵᱟᱹᱲ ᱫᱟᱹᱛᱟᱹᱱᱤ᱾ ᱫᱟᱹᱛᱟᱹᱱᱤ ᱞᱮᱠᱟ ᱦᱚᱸ ᱵᱟᱭ ᱧᱮᱞᱚᱜ ᱠᱟᱱᱟ, ᱠᱟᱲᱵᱟᱝ ᱠᱩᱲᱵᱩᱝ ᱜᱮᱭᱟ ᱱᱚᱜᱼᱚᱭ᱾ ᱛᱚ ᱱᱚᱝᱠᱟᱱᱟᱜ ᱜᱮ ᱧᱟᱢᱚᱜ ᱠᱟᱱᱟ, ᱥᱤᱫᱷᱟ ᱥᱤᱫᱷᱟ ᱵᱟᱭ ᱧᱟᱢᱚᱜ ᱠᱟᱱᱟ, ᱚᱱᱟ ᱠᱷᱟᱹᱛᱤᱨ ᱱᱮᱜᱼᱮ ᱱᱤᱭᱟᱹ ᱜᱤᱧ ᱟᱹᱜᱩ ᱠᱮᱜᱼᱟ ᱤᱧ ᱫᱚ ᱨᱟᱱ ᱡᱮᱠᱷᱟ ᱫᱚ, ᱱᱤᱝᱠᱟᱹᱱᱟᱜ ᱦᱚᱸ ᱪᱚᱲᱟᱜᱼᱟ᱾ ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱫᱚ ᱱᱟᱦᱟᱜ ᱨᱩᱢ ᱠᱷᱚᱱ ᱜᱮ ᱵᱞᱚᱜ ᱮᱦᱚᱵ ᱦᱩᱭᱩᱜ ᱠᱟᱱᱟ᱾ ᱟᱨ ᱦᱟᱹᱱᱤ ᱦᱟᱱᱛᱮ ᱨᱮ ᱢᱟᱰᱟᱢ ᱪᱷᱚᱸᱪ ᱞᱚᱛᱟᱭᱮᱜᱼᱟ, ᱢᱟᱱᱮ ᱯᱳᱪᱷᱟ ᱯᱳᱪᱷᱤᱭᱮᱜᱼᱟᱭ, ᱚᱱᱮ ᱚᱱᱠᱟ᱾ ᱯᱩᱨᱟᱹᱢ ᱪᱷᱩᱴᱟᱹᱣ ᱟᱠᱟᱱᱟ ᱯᱩᱨᱟᱹ᱾ ᱦᱮᱸ? ᱥᱟᱱᱟᱢ ᱠᱚᱜᱮ ᱥᱟᱹᱜᱩᱱ ᱥᱮᱛᱟᱜ᱾ ᱱᱤᱛᱚᱜ ᱵᱮᱨᱮᱫ ᱠᱟᱹᱱᱟᱹᱧ᱾ ᱵᱮᱨᱮᱫ ᱠᱟᱛᱮ ᱱᱤᱛᱚᱜ ᱮᱱᱟᱝ ᱦᱩᱭᱩᱜ ᱠᱟᱱᱟ ᱪᱷᱚᱸᱪ ᱞᱚᱛᱟ᱾ ᱪᱷᱚᱸᱪ ᱞᱚᱛᱟ ᱜᱮ ᱯᱟᱞᱮᱱ, ᱪᱮᱫ ᱯᱮ ᱢᱮᱱᱟ ᱟᱯᱮ ᱠᱩᱲᱤ ᱦᱚᱲ ᱢᱟ? ᱟᱯᱮᱭᱟᱜ ᱠᱟᱹᱢᱤ ᱠᱟᱱ ᱫᱚ ᱪᱷᱚᱸᱪ ᱞᱚᱛᱟ᱾ ᱪᱷᱚᱸᱪ ᱞᱚᱛᱟ ᱜᱮ, ᱟᱫᱚ ᱵᱟᱡᱟᱨ ᱨᱮᱫᱚ ᱱᱚᱣᱟ ᱫᱚ ᱯᱩᱪᱷᱟᱹ ᱯᱩᱪᱷᱤ᱾ ᱯᱩᱪᱷᱟᱹ ᱯᱩᱪᱷᱤ᱾ ᱟᱫᱚ ᱟᱹᱛᱩ ᱫᱤᱥᱚᱢ ᱨᱮᱦᱚᱸ ᱱᱚᱝᱠᱟᱱ ᱵᱳᱭᱜᱟᱱᱤᱠ ᱠᱚ ᱱᱟᱦᱟᱜ ᱠᱚ ᱚᱰᱚᱠᱚᱜᱼᱟ, ᱦᱟᱥᱟ ᱚᱲᱟᱜ ᱞᱟᱹᱜᱤᱫ ᱦᱚᱸᱠᱚ ᱛᱮᱭᱟᱨᱟ ᱱᱚᱝᱠᱟᱱᱟᱜ᱾ ᱟᱫᱚ ᱴᱷᱮᱞᱟᱣ ᱵᱟᱲᱟᱭᱟᱢ, ᱜᱩᱨᱤᱡ ᱫᱟᱜ ᱨᱮᱢ ᱡᱚᱵᱮ ᱠᱮᱜᱼᱟ ᱟᱨ ᱴᱷᱮᱞᱟᱣ ᱵᱟᱲᱟ᱾ ᱚᱠᱚᱭ ᱵᱳᱭᱜᱟᱱᱤᱠ ᱠᱚ ᱪᱚᱝ ᱚᱱᱠᱟ ᱦᱚᱸᱠᱚ ᱩᱭᱦᱟᱹᱨ ᱟᱠᱟᱫ ᱜᱮᱭᱟ᱾ ᱟᱨ ᱡᱚᱜ ᱜᱚᱫ ᱠᱟᱜ ᱦᱩᱭᱮᱱᱟ᱾ ᱦᱮᱸ, ᱚᱱᱠᱟ ᱵᱳᱭᱜᱟᱱᱤᱠ ᱠᱚ ᱢᱮᱱᱟᱜ ᱠᱚᱣᱟ, ᱚᱠᱚᱭ ᱪᱚ ᱱᱟᱦᱟᱜ ᱠᱚ ᱩᱭᱦᱟᱹᱨ ᱟᱠᱟᱫ ᱜᱮᱭᱟ᱾ ᱢᱮᱱᱟ ᱠᱚ ᱟᱹᱫᱤᱵᱟᱹᱥᱤ ᱦᱚᱲ ᱠᱚ ᱦᱚᱭᱨᱟᱱᱚᱜ ᱠᱟᱱᱟ, ᱱᱚᱝᱠᱟᱱᱟᱜ ᱵᱚ ᱛᱮᱭᱟᱨ ᱟᱠᱚᱣᱟ᱾ ᱡᱟᱦᱟᱸ ᱞᱮᱠᱟ ᱞᱩᱜᱽᱲᱤ ᱠᱚᱨᱮ ᱚᱱᱟ, ᱪᱮᱫ ᱠᱚ ᱢᱮᱱᱟ? ᱪᱮᱫ? ᱡᱟᱦᱟᱸ ᱚᱱᱟ ᱥᱟᱨᱱᱟ ᱪᱤᱨ, ᱚᱱᱟ ᱦᱚᱸ ᱠᱟᱪᱟ ᱠᱚᱨᱮ, ᱡᱷᱟᱹᱞ ᱥᱟᱹᱲᱤ ᱠᱚᱨᱮ ᱠᱚ ᱞᱟᱜᱟᱣ ᱠᱟᱫᱟ᱾ ᱚᱱᱟ ᱢᱟ ᱥᱟᱱᱛᱟᱲ ᱢᱟ ᱵᱟᱠᱚ ᱛᱮᱭᱟᱨᱮᱜᱼᱟ, ᱥᱮ ᱠᱟᱪᱟ ᱠᱚ ᱛᱮᱭᱟᱨᱮᱫ ᱛᱮ ᱥᱟᱱᱛᱟᱲ? ᱚᱱᱟ ᱞᱮᱠᱟᱜᱮ ᱱᱚᱣᱟ᱾ ᱡᱟᱦᱟᱸ ᱞᱩᱜᱽᱲᱤ ᱠᱚ ᱵᱮᱱᱟᱣᱮᱫ ᱩᱱᱠᱩᱣᱟᱜ᱾ ᱦᱳᱭ᱾ ᱢᱟᱱᱮ ᱮᱴᱟᱜ ᱡᱟᱹᱛᱤ ᱠᱚ ᱴᱷᱤᱠᱟᱹ ᱠᱮᱜᱼᱟ, ᱱᱩᱠᱩ ᱥᱟᱱᱛᱟᱲ ᱥᱟᱥᱟᱝ ᱞᱩᱜᱽᱲᱤ ᱠᱚ ᱫᱚᱨᱠᱟᱨᱚᱜ ᱠᱟᱱᱟ, ᱥᱟᱥᱟᱝᱟᱜ ᱵᱚ ᱤᱭᱟᱹ ᱟᱠᱚᱣᱟ᱾ ᱞᱟᱜᱟᱣ ᱠᱚ ᱠᱷᱟᱱ ᱱᱚᱣᱟ ᱫᱚ ᱟᱠᱚᱣᱟᱜ᱾ ᱟᱠᱚᱣᱟᱜ ᱞᱮᱠᱟ ᱠᱚ ᱵᱷᱟᱹᱵᱤᱭᱟ᱾ ᱚᱱᱟ ᱞᱮᱠᱟᱜᱮ ᱪᱷᱚᱸᱪ ᱞᱚᱛᱟ ᱦᱚᱸ ᱱᱟᱦᱟᱜ ᱱᱚᱝᱠᱟᱱᱟᱜ ᱠᱚ ᱚᱰᱚᱠᱟ᱾ ᱚᱱᱟ ᱦᱟᱥᱟ ᱚᱲᱟᱜ ᱨᱮᱦᱚᱸ ᱱᱚᱝᱠᱟ ᱴᱷᱮᱞᱟᱣ ᱵᱟᱲᱟᱭᱟᱢ, ᱱᱚᱣᱟ ᱡᱟᱦᱟᱸ ᱞᱮᱠᱟ ᱴᱷᱮᱞᱟᱣᱮᱜᱼᱟ, ᱱᱚᱣᱟ ᱱᱚᱝᱠᱟᱱᱟᱜ, ᱚᱱᱟᱛᱮ ᱴᱷᱮᱞᱟᱣ ᱵᱟᱲᱟᱭᱟ᱾ ᱦᱮᱸ, ᱴᱷᱮᱞᱟᱣ ᱵᱟᱲᱟ ᱜᱚᱫ ᱠᱟᱜ ᱢᱮ, ᱢᱤᱫ ᱰᱚᱸᱰᱮᱠ ᱜᱮ ᱦᱩᱭᱩᱜᱼᱟ᱾ ᱛᱚ, ᱱᱚᱜᱼᱚᱭ ᱱᱚᱝᱠᱟ ᱛᱮᱦᱮᱧᱟᱜ ᱵᱞᱚᱜ ᱱᱟᱦᱟᱜ ᱱᱚᱰᱮ ᱠᱷᱚᱱ ᱮᱦᱚᱵᱚᱜ ᱠᱟᱱᱟ, ᱪᱷᱚᱸᱪ ᱞᱚᱛᱟ ᱠᱷᱚᱱ᱾ ᱟᱨ ᱚᱠᱟ ᱨᱮᱱᱟᱜ ᱛᱚ ᱜᱮᱥ ᱠᱚ ᱪᱟᱵᱟ ᱟᱠᱟᱱᱟ, ᱜᱮᱥ ᱟᱹᱜᱩ ᱧᱚᱜ ᱦᱩᱭᱩᱜᱼᱟ᱾ ᱪᱚᱸᱫᱟ ᱵᱟᱲᱟ ᱦᱚᱸ ᱦᱳᱴᱮᱞ ᱠᱷᱚᱱ ᱟᱹᱜᱩ ᱠᱟᱛᱮᱫ ᱡᱚᱢ ᱦᱩᱭᱮᱱᱟ ᱟᱞᱮ ᱠᱚᱲᱟ ᱦᱚᱞᱟ ᱢᱟ᱾ ᱮᱱᱠᱷᱟᱱ ᱜᱮᱥ ᱪᱟᱵᱟᱭᱮᱱᱟ, ᱨᱚᱵᱤᱵᱟᱨ ᱵᱟᱭ ᱧᱟᱢᱚᱜᱼᱟ᱾ ᱚᱱᱠᱟ ᱫᱚ ᱵᱩᱠ ᱟᱠᱟᱱ ᱜᱮᱫᱚ, ᱟᱫᱚ ᱩᱱᱤ ᱰᱤᱥᱴᱨᱤᱵᱤᱭᱩᱴᱚᱨ ᱵᱟᱞᱟ ᱟᱡᱟᱜ ᱴᱟᱭᱤᱢ ᱨᱮ ᱟᱹᱜᱩᱭᱟ᱾ ᱮᱢᱟᱨᱡᱮᱱᱥᱤ ᱨᱮᱫᱚ ᱱᱤᱡᱮ ᱟᱹᱜᱩ ᱠᱟᱛᱮᱫ ᱯᱟᱲᱟᱣ᱾ ᱟᱯᱮ ᱠᱩᱲᱤ ᱦᱚᱲ ᱯᱮ ᱚᱱᱠᱟᱱ ᱜᱮᱭᱟ, ᱪᱟᱵᱟ ᱴᱷᱤᱠ ᱦᱚᱪᱚᱣᱟᱜ ᱯᱮ, ᱛᱟᱨᱯᱚᱨᱮ ᱯᱮ ᱞᱟᱹᱭᱟ᱾ ᱦᱮᱸ᱾ ᱚᱱᱟᱢ ᱧᱮᱞᱟ ᱛᱚᱵᱮ ᱛᱚ, ᱟᱢ ᱧᱮᱞ ᱵᱟᱢ ᱧᱮᱞᱟ, ᱡᱚᱛᱚᱣᱟᱜ ᱜᱮ᱾ ᱵᱩᱞᱩᱝ ᱦᱚᱸ ᱩᱛᱩ ᱡᱚᱦᱚᱜ ᱮᱢ ᱢᱮᱱᱟ ᱵᱩᱞᱩᱝ ᱪᱟᱵᱟᱭᱮᱱᱟ, ᱜᱮᱥ ᱦᱚᱸ ᱪᱚᱸᱫᱟ ᱡᱚᱦᱚᱜ ᱮᱢ ᱢᱮᱱᱟ ᱜᱮᱥ ᱪᱟᱵᱟᱭᱮᱱᱟ᱾ ᱦᱮᱸ, ᱟᱨ ᱞᱟᱹᱞᱟᱹᱭ ᱦᱚᱲ ᱫᱚ ᱚᱠᱚᱭ? ᱟᱨ ᱵᱟᱢ ᱞᱟᱹᱭ ᱠᱷᱟᱱ ᱫᱚ ᱚᱠᱚᱭ ᱟᱹᱜᱩᱭᱟ? ᱦᱮᱸ? ᱪᱟᱣᱞᱮ ᱦᱚᱸ ᱪᱟᱵᱟ ᱴᱷᱤᱠ ᱠᱟᱛᱮᱫ ᱮᱢ ᱢᱮᱱᱟ ᱪᱟᱣᱞᱮ ᱪᱟᱵᱟᱭᱮᱱᱟ᱾ ᱡᱚᱛᱚᱣᱟᱜ ᱜᱮ ᱪᱟᱵᱟ ᱴᱷᱤᱠ ᱠᱟᱛᱮᱫ ᱮᱢ ᱢᱮᱱᱠᱷᱟᱱ ᱜᱟᱱᱚᱜᱼᱟ? ᱱᱚᱰᱮ ᱥᱩᱵᱤᱫᱷᱟ ᱢᱮᱱᱛᱮ ᱪᱟᱵᱟ ᱛᱚᱨᱟ ᱦᱚᱸ ᱧᱟᱢᱚᱜ ᱠᱟᱱᱟ᱾ ᱟᱨ ᱵᱟᱭ ᱧᱟᱢᱚᱜ ᱠᱷᱟᱱ ᱠᱚᱢ ᱚᱥᱩᱵᱤᱫᱷᱟ᱾ ᱦᱮᱸ? ᱟᱨ ᱱᱚᱜᱼᱚ ᱱᱚᱝᱠᱟ ᱫᱩᱨᱵᱷᱤᱠᱠᱷᱚ ᱨᱮ ᱡᱟᱦᱟᱸ ᱞᱮᱠᱟ ᱚᱱᱟ ᱰᱤᱰᱷᱟᱹᱣᱲᱤ ᱥᱟᱠᱟᱢ, ᱡᱚᱡᱚ ᱥᱟᱠᱟᱢ ᱠᱚᱠᱚ ᱡᱚᱢ ᱠᱟᱛᱮᱫ ᱠᱚ ᱛᱟᱦᱮᱸᱭᱮᱱᱟ, ᱚᱱᱠᱟ ᱛᱟᱦᱮᱸ ᱯᱟᱲᱟᱜᱼᱟ᱾ ᱛᱚ, ᱴᱷᱤᱠ ᱜᱮᱭᱟ, ᱟᱫᱚ ᱱᱟᱦᱟᱜ ᱜᱮᱥ ᱟᱹᱜᱩ ᱪᱟᱞᱟᱣ ᱦᱩᱭᱩᱜᱼᱟ, LPG gas, Indane gas, liquefied petroleum gas ᱯᱮᱨᱮᱡ ᱠᱟᱛᱮ ᱱᱟᱦᱟᱜ ᱨᱩᱥᱟᱹᱭ ᱦᱩᱭᱩᱜᱼᱟ᱾ ᱛᱮᱦᱮᱧ ᱪᱮᱫ ᱮᱢ ᱪᱚᱸᱫᱟᱭᱟ? ᱟᱹᱜᱩ ᱞᱮᱢ ᱢᱟᱲᱟᱝ᱾ ᱦᱮᱸ? ᱜᱮᱥ ᱯᱮᱨᱮᱡ ᱟᱹᱜᱩ ᱞᱮᱢ ᱢᱟᱲᱟᱝ, ᱛᱟᱨᱯᱚᱨᱮ ᱤᱥᱤᱱ ᱵᱟᱲᱟᱭ᱾ ᱴᱷᱤᱠ ᱜᱮᱭᱟ, ᱜᱮᱥ ᱵᱚᱱ ᱯᱮᱨᱮᱡ ᱟᱹᱜᱩ ᱞᱮᱜᱮ ᱱᱤᱛᱚᱝ ᱫᱚ᱾ ᱱᱤᱛᱚᱝ ᱱᱚᱜᱼᱚᱭ ᱥᱮᱱᱚᱜ ᱞᱟᱹᱜᱤᱫ ᱞᱤᱧ ᱜᱮᱥ ᱯᱮᱨᱮᱡ, ᱱᱚᱜᱼᱚᱭ ᱚᱰᱚᱠ ᱴᱷᱤᱠ ᱟᱠᱟᱫᱟᱹᱧ᱾ ᱟᱨ ᱛᱩᱞ ᱟᱬᱜᱚ ᱞᱟᱹᱜᱤᱫ ᱤᱧ ᱟᱹᱰᱤ ᱦᱟᱢᱟᱞ ᱠᱟᱱᱟ, ᱟᱹᱣᱨᱤ ᱯᱮᱨᱮᱡ ᱨᱮᱜᱮ ᱟᱨᱦᱚᱸ ᱯᱮᱨᱮᱡ ᱠᱟᱛᱮ ᱱᱟᱦᱟᱜ ᱪᱮᱫ ᱞᱮᱠᱟᱧ ᱨᱟᱠᱟᱵᱮᱜᱼᱟ᱾ ᱟᱬᱜᱚ ᱞᱮᱜᱤᱧ ᱛᱟᱵᱚ᱾ ᱱᱤᱛᱚᱝ ᱫᱚ ᱛᱟᱵᱚᱱ ᱱᱚᱜᱼᱚᱭ ᱦᱮᱡ ᱟᱠᱟᱱᱟᱞᱤᱧ ᱱᱚᱰᱮ ᱜᱮᱥ ᱞᱤᱧ ᱯᱮᱨᱮᱡ ᱤᱫᱤ ᱞᱟᱹᱜᱤᱫ᱾ ᱜᱩᱸᱜᱩᱨᱩᱫ ᱜᱩᱸᱜᱩᱨᱩᱫ ᱜᱤᱧ ᱵᱩᱡᱷᱟᱹᱣ ᱠᱮᱜᱼᱟ᱾ ᱛᱚ ᱤᱧ ᱦᱚᱸ ᱟᱹᱜᱩ ᱛᱚᱨᱟ ᱟᱠᱟᱫᱤᱧᱟ ᱥᱟᱨ, ᱢᱮᱱᱮᱫᱼᱟᱭ, "ᱵᱟᱱᱟ ᱦᱚᱲ ᱞᱟᱝ ᱪᱟᱞᱟᱜᱼᱟ᱾" ᱚᱱᱟ ᱛᱚᱞ ᱡᱮᱠᱷᱟ ᱴᱤᱭᱩᱵ ᱵᱟᱹᱱᱩᱜ ᱟᱹᱱᱤᱡ ᱥᱮ, ᱟᱫᱚ ᱢᱤᱛᱟᱹᱧ ᱠᱟᱱᱟᱭ, "ᱟᱢ ᱥᱟᱵ ᱠᱟᱜ ᱢᱮ᱾" ᱛᱚ ᱚᱱᱟ ᱠᱷᱟᱹᱛᱤᱨ ᱱᱟᱦᱟᱜ ᱞᱤᱧ ᱦᱮᱡ ᱟᱠᱟᱱᱟ ᱵᱟᱱᱟ ᱦᱚᱲ ᱜᱮ᱾ ᱟᱨ ᱱᱚᱛᱮ ᱨᱮ ᱛᱟᱵᱚᱱ ᱱᱚᱜᱼᱚᱭ ᱯᱮ ᱧᱮᱞ ᱫᱟᱲᱮᱭᱟᱜ, ᱱᱚᱰᱮ ᱵᱷᱤᱛᱤᱨ ᱨᱮ ᱜᱚᱫᱟᱢ ᱫᱚ ᱢᱮᱱᱟᱜᱼᱟ᱾ ᱟᱨ ᱟᱹᱰᱤ ᱱᱚᱣᱟ ᱫᱚ ᱵᱟᱣᱩᱱᱰᱟᱨᱤ ᱫᱷᱟᱨᱮ ᱨᱮ, ᱱᱚᱣᱟ ᱫᱚ ᱵᱟᱝ, ᱦᱟᱱᱟ ᱯᱟᱹᱪᱷᱞᱟᱹ ᱨᱮ ᱵᱟᱣᱩᱱᱰᱟᱨᱤ ᱫᱚ ᱢᱮᱱᱟᱜᱼᱟ᱾ ᱛᱚ ᱚᱸᱰᱮ ᱱᱚᱛᱮ ᱨᱮ, ᱛᱚ ᱡᱟᱦᱟᱱᱟᱜ ᱜᱮᱥ ᱠᱟᱛᱷᱟ ᱞᱤᱠᱚᱜᱼᱟ, ᱪᱤᱠᱟᱹᱜᱼᱟ, ᱛᱚ ᱚᱱᱟ ᱤᱫᱤ ᱛᱮ ᱱᱟᱦᱟᱜ ᱱᱚᱛᱮ ᱨᱮ, ᱦᱳᱭ, ᱫᱷᱟᱨᱮ ᱥᱮᱱ ᱨᱮ, ᱢᱤᱫ ᱫᱷᱟᱨᱮ ᱥᱮᱱ ᱨᱮ ᱧᱮᱞ ᱮᱱᱟ᱾ ᱱᱚᱰᱮᱧ ᱟᱠᱟᱞᱮᱫ ᱛᱟᱦᱮᱱᱚᱜ᱾ ᱚᱸᱰᱮ ᱵᱷᱤᱛᱤᱨ ᱨᱮ ᱢᱮᱱᱟᱜᱼᱟ ᱟᱹᱰᱤ ᱜᱟᱱ ᱯᱮᱨᱮᱡ ᱟᱠᱟᱫ ᱠᱚ᱾ ᱛᱩᱞ ᱟᱹᱜᱩ ᱫᱟᱲᱮᱭᱟᱜ ᱟᱢ? ᱛᱚ, ᱱᱚᱣᱟ ᱫᱚ ᱢᱟᱲᱟᱝ ᱨᱮ ᱵᱟᱹᱧ ᱞᱟᱹᱭ ᱞᱮᱫ ᱫᱚ, ᱚᱱᱟ ᱨᱮᱱᱟᱝ ᱤᱧ ᱟᱹᱜᱩ ᱟᱠᱟᱫᱤᱧᱟᱭ᱾ ᱛᱚ ᱢᱟᱲᱟᱝ ᱨᱮᱢᱟ ᱵᱟᱢ ᱞᱟᱹᱭ ᱫᱟᱲᱮᱭᱟᱜ ᱠᱟᱱᱟ, ᱫᱮᱞᱟ ᱛᱚ ᱟᱢ ᱥᱮᱱᱚᱜ ᱢᱮ ᱢᱮᱱᱮᱫᱼᱟᱭ ᱟᱨ ᱥᱟᱵ ᱟᱹᱜᱩᱭ ᱢᱮ᱾ ᱛᱚ ᱡᱟᱨᱟᱞ ᱡᱟᱨᱟᱞ ᱥᱤᱛᱩᱝ ᱨᱮ ᱦᱮᱡ ᱟᱠᱟᱱᱟᱞᱤᱧ ᱟᱨ ᱱᱤᱛᱚᱝ ᱤᱫᱤ ᱞᱟᱹᱜᱤᱫ ᱱᱟᱦᱟᱜ ᱞᱤᱧ᱾ ᱟᱨ ᱚᱱᱠᱟ ᱢᱟᱲᱟᱝ ᱨᱮᱢ ᱵᱩᱠᱤᱝ ᱠᱟᱜ ᱠᱷᱟᱱ ᱚᱱᱟ, ᱦᱳᱭ, ᱤᱫᱤ ᱦᱚᱴᱚ ᱠᱟᱜᱼᱟ ᱠᱚ ᱚᱱᱟ ᱫᱚ᱾ ᱛᱚ ᱫᱤᱱ ᱞᱟᱜᱟᱜᱼᱟ ᱟᱨ ᱪᱟᱵᱟ ᱩᱛᱟᱹᱨ ᱟᱠᱟᱱᱟ᱾ ᱛᱚ ᱚᱱᱟ ᱤᱫᱤ ᱛᱮᱜᱮ ᱱᱟᱦᱟᱜ ᱱᱤᱡᱮ ᱜᱮ ᱦᱮᱡ ᱦᱩᱭᱮᱱᱟ ᱟᱨ ᱤᱫᱤ ᱦᱩᱭᱩᱜ ᱠᱟᱱᱟ᱾ ᱤᱫᱤ ᱨᱮᱱᱟᱝ ᱠᱚ, ᱤᱫᱤ ᱚᱴᱳ ᱨᱮᱱᱟᱝ ᱯᱩᱭᱥᱟᱹ ᱠᱚ ᱤᱫᱤᱭᱟ᱾ ᱚᱸᱰᱮ ᱟᱨ ᱦᱟᱸᱰᱮ ᱨᱟᱠᱟᱵ ᱴᱷᱮᱱ ᱤᱫᱤᱭᱟᱠᱚ, ᱟᱨᱦᱚᱸ ᱠᱚ ᱨᱟᱠᱟᱵ ᱚᱴᱚ ᱟᱢᱟ᱾ ᱪᱮᱫ? ᱥᱟᱨ ᱛᱟᱹᱞᱤᱧᱮ ᱛᱩᱞ ᱨᱟᱠᱟᱵᱮᱜᱼᱟ, ᱫᱟᱲᱮᱭᱟᱜ ᱠᱟᱱᱟᱢ ᱪᱮ ᱵᱟᱝ ᱜᱮ? ᱦᱮᱸ? ᱦᱮᱸ ᱥᱮ, ᱫᱟᱲᱮᱭᱟᱜ ᱜᱮᱭᱟᱢ ᱦᱟᱸᱜ᱾ ᱟᱨ ᱜᱮᱥ ᱫᱚ ᱛᱟᱵᱚᱱ ᱟᱹᱜᱩ ᱦᱩᱭᱮᱱᱟ᱾ ᱟᱹᱜᱩ ᱠᱟᱛᱮ ᱱᱚᱜᱼᱚᱭ ᱪᱚᱸᱫᱟ ᱵᱟᱲᱟ ᱮᱦᱚᱵ ᱩᱛᱟᱹᱨ ᱟᱠᱟᱱᱟ᱾ ᱠᱟᱹᱨᱩᱞᱟ ᱵᱷᱟᱡᱟ ᱦᱩᱭᱩᱜ ᱠᱟᱱᱟ᱾ ᱟᱨ ᱦᱟᱱᱟ ᱯᱟᱥᱴᱟ ᱨᱮᱫᱚ ᱢᱟᱲᱟᱝ ᱨᱮᱜᱮ ᱦᱤᱴᱟᱨ ᱨᱮ ᱫᱟᱠᱟ ᱪᱚᱸᱫᱟ ᱞᱮᱱ ᱛᱟᱦᱮᱱᱟ᱾ ᱮᱱᱟᱝ ᱨᱮ ᱪᱚᱸᱫᱟ ᱟᱠᱟᱫ ᱛᱤᱱᱟᱹᱜ? 8ᱴᱟ ᱜᱟᱱ ᱞᱮᱠᱟ᱾ 8ᱴᱟ ᱜᱟᱱ ᱨᱮ ᱪᱚᱸᱫᱟ ᱦᱩᱭ ᱟᱠᱟᱱᱟ, ᱚᱱᱟ ᱫᱚ ᱞᱚᱞᱚ ᱡᱟᱣᱨᱟᱜ ᱠᱟᱱᱟ᱾ ᱟᱹᱣᱨᱤ ᱤᱥᱤᱱᱚᱜ᱾ 10ᱴᱟ ᱟᱠᱟᱫ, 11:30 ᱦᱩᱭᱩᱜ ᱠᱟᱱᱟ, ᱟᱹᱣᱨᱤ ᱤᱥᱤᱱᱚᱜ ᱜᱮᱭᱟ᱾ ᱠᱚᱢ ᱯᱟᱣᱟᱨ ᱮᱢ ᱟᱹᱜᱩ ᱠᱟᱜᱼᱟ, ᱞᱚᱜᱚᱱ ᱵᱟᱭ 1500 ᱣᱟᱴ ᱵᱟᱞᱟ ᱠᱟᱱᱟ, ᱚᱱᱟ ᱪᱤᱠᱟ ᱩᱱᱟᱹᱜ ᱵᱟᱭ ᱞᱚᱜᱚᱱ ᱵᱟᱭ ᱦᱮᱰᱮᱡ ᱜᱚᱫᱚᱜ ᱠᱟᱱᱟ᱾ ᱤᱥᱤᱱ ᱫᱚ ᱤᱥᱤᱱ ᱦᱩᱭ ᱠᱟᱱᱟ, 2-3 ᱜᱷᱚᱱᱴᱟ ᱞᱟᱜᱟᱜ ᱠᱟᱱᱟ ᱟᱹᱰᱤ ᱜᱟᱱ᱾ ᱪᱟᱣᱞᱮ ᱦᱚᱸ ᱚᱱᱠᱟᱱ ᱜᱮᱭᱟ᱾ ᱦᱳᱭ, ᱪᱟᱣᱞᱮ, ᱫᱮᱥᱤ ᱪᱟᱣᱞᱮ ᱫᱚ ᱞᱚᱜᱚᱱ ᱜᱮ ᱤᱥᱤᱱᱚᱜᱼᱟ ᱦᱩᱱᱟᱹᱝ ᱦᱤᱴᱟᱨ ᱨᱮ᱾ ᱟᱹᱰᱤ ᱜᱷᱟᱹᱲᱤᱡ ᱮᱢ ᱪᱚᱸᱫᱟ ᱞᱮᱫ ᱮᱱᱟᱝ᱾ ᱛᱮᱦᱮᱧ ᱫᱚ ᱠᱟᱹᱨᱩᱞᱟ ᱵᱷᱟᱡᱟᱭᱮᱫ ᱛᱟᱹᱞᱤᱧᱟ᱾ ᱟᱨ ᱱᱚᱛᱮ ᱨᱮ ᱨᱚᱦᱚᱲ ᱟᱲᱟᱜ ᱢᱮᱱᱟᱜᱼᱟ᱾ ᱚᱱᱟ ᱫᱚ ᱪᱮᱫ, ᱥᱟᱹᱨᱩ ᱨᱚᱦᱚᱲ? ᱦᱮᱸ, ᱢᱩᱸᱡ ᱟᱲᱟᱜ᱾ ᱚᱱᱟ ᱫᱚ ᱢᱩᱸᱡ ᱟᱲᱟᱜ ᱨᱚᱦᱚᱲ᱾ ᱚᱱᱟ ᱫᱚ ᱵᱟᱥᱠᱮ ᱠᱟᱜ ᱠᱷᱟᱱ ᱵᱮᱥ ᱵᱩᱡᱷᱟᱹᱜᱼᱟ᱾ ᱦᱚᱞᱟ ᱨᱮ ᱩᱛᱩ ᱟᱠᱟᱱᱟ, ᱟᱫᱚ ᱦᱚᱞᱟ ᱢᱟ ᱦᱳᱴᱮᱞ ᱠᱷᱚᱱ ᱟᱹᱜᱩ ᱦᱩᱭᱱᱟ ᱥᱮ, ᱮᱱᱠᱷᱟᱱ ᱚᱱᱟ ᱛᱟᱦᱮᱸᱭᱮᱱᱟ᱾ ᱟᱨ ᱱᱚᱣᱟ ᱫᱚ ᱩᱞ, ᱩᱱᱠᱤᱱ ᱥᱚᱨᱮᱱ ᱥᱟᱨ ᱛᱟᱹᱠᱤᱱᱟᱜ ᱞᱟᱛᱟᱨ ᱨᱮ ᱚᱱᱟ ᱩᱞ ᱛᱟᱹᱠᱤᱱ᱾ ᱱᱚᱜᱼᱚᱭ ᱱᱚᱝᱠᱟ ᱛᱮᱦᱮᱧᱟᱜ ᱵᱞᱚᱜ ᱫᱚ ᱛᱟᱵᱚᱱ ᱛᱟᱦᱮᱸ ᱠᱟᱱᱟ, ᱟᱨ ᱵᱤᱥᱛᱤ ᱵᱟᱹᱞᱤᱧ ᱡᱤᱞᱤᱧᱮᱜᱼᱟ᱾ ᱛᱮᱦᱮᱧᱟᱜ ᱵᱞᱚᱜ ᱫᱚ ᱱᱟᱦᱟᱜ ᱱᱚᱣᱟ ᱠᱤᱪᱮᱱ ᱨᱩᱢ ᱠᱷᱚᱱ ᱜᱮᱞᱤᱧ ᱢᱩᱪᱟᱹᱫ ᱠᱟᱜ ᱠᱟᱱᱟ᱾ ᱤᱥᱤᱱ ᱵᱟᱲᱟ ᱠᱟᱛᱮᱱ ᱡᱚᱢ ᱵᱟᱲᱟ ᱦᱩᱭᱩᱜᱼᱟ᱾ ᱵᱷᱤᱰᱤᱭᱳ ᱦᱚᱸ ᱵᱚᱱᱫ ᱦᱟᱛᱟᱲᱚᱜᱼᱟ᱾ ᱴᱷᱤᱠ ᱜᱮᱭᱟ, ᱧᱟᱯᱟᱢ ᱟᱵᱚᱱ ᱱᱟᱦᱟᱜ ᱟᱨ ᱢᱤᱫᱴᱤᱡ ᱵᱷᱤᱰᱤᱭᱳ ᱨᱮ᱾ ᱛᱚᱵᱮ ᱛᱮᱦᱮᱧ ᱞᱟᱹᱜᱤᱫ ᱫᱚ ᱱᱚᱰᱮ ᱜᱮ ᱱᱟᱦᱟᱜ ᱢᱩᱪᱟᱹᱫ ᱦᱩᱭᱩᱜ ᱠᱟᱱᱟ, ᱱᱚᱣᱟ ᱫᱟᱠᱟ ᱚᱲᱟᱜ ᱨᱮ ᱢᱩᱪᱟᱹᱫ ᱦᱩᱭᱩᱜ ᱠᱟᱱᱟ᱾ ᱟᱨ ᱢᱩᱪᱟᱹᱫ ᱡᱚᱦᱟᱨ ᱜᱮ᱾